ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱡ ᱡᱚᱭ ᱢᱟᱹᱥᱤ ᱠᱤ, ᱡᱤᱥᱩ ᱢᱟᱨᱟᱝ᱾ ᱤᱥᱚᱨ ᱵᱟᱵᱟ ᱫᱚ ᱟᱵᱚ ᱡᱚᱛᱚ ᱠᱚ ᱢᱤᱫᱴᱮᱡ ᱢᱟᱨᱟᱝ ᱟᱹᱛ ᱟᱨ ᱚᱠᱛᱮ ᱮᱢ ᱠᱟᱜ ᱵᱚᱱᱟ, ᱡᱮᱢᱚᱱ ᱩᱱᱤᱭᱟᱜ ᱠᱟᱛᱷᱟ ᱵᱚᱱ ᱟᱸᱡᱚᱢ ᱟᱨ ᱚᱱᱟ ᱠᱚ ᱠᱟᱛᱷᱟ ᱟᱸᱡᱚᱢ ᱠᱟᱛᱮᱡ ᱥᱮ ᱚᱱᱟ ᱵᱟᱵᱚᱛ ᱨᱮ ᱵᱟᱰᱟᱭ ᱠᱟᱛᱮᱡ ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱞᱟᱹᱜᱤᱫ ᱢᱤᱫᱴᱮᱱ ᱜᱚᱲᱚ ᱜᱚᱯᱚᱲᱚ ᱨᱮᱭᱟᱜ ᱟᱫᱷᱟᱨ ᱦᱩᱭᱩᱜ᱾ ᱪᱮᱫᱟᱜ ᱛᱮ ᱤᱥᱚᱨᱟᱜ ᱢᱤᱢᱤᱫ ᱠᱟᱛᱷᱟ ᱫᱚ ᱢᱟᱱᱣᱟ ᱡᱤᱭᱚᱱ ᱠᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱚᱱᱟ ᱠᱟᱛᱷᱟ ᱦᱚᱛᱮ ᱛᱮ ᱟᱹᱰᱤ ᱟᱭᱢᱟ ᱩᱛᱟᱹᱨ ᱟᱹᱠᱤᱞ ᱟᱨ ᱵᱩᱫᱽᱫᱷᱤ ᱟᱢ ᱛᱮᱦᱮᱧ ᱮᱢ ᱧᱟᱢ ᱮᱫᱟ᱾ ᱢᱮᱛᱟᱜ ᱢᱮ, ᱵᱟᱹᱲᱤᱡ ᱠᱟᱹᱢᱤ ᱠᱷᱚᱡ ᱤᱥᱚᱨ ᱟᱢᱮ ᱵᱟᱧᱪᱟᱣ ᱢᱮᱭᱟ᱾ ᱛᱤᱱᱨᱮ ᱟᱹᱜᱤᱞ ᱦᱟᱯᱲᱟᱢ ᱠᱚᱵᱚᱱ ᱧᱮᱞ ᱠᱮᱠᱚᱣᱟ, ᱤᱥᱚᱨᱟᱜ ᱠᱟᱛᱷᱟ ᱥᱮᱫ ᱞᱮᱠᱟ ᱛᱮᱠᱚ ᱛᱟᱲᱟᱢ ᱞᱮᱫᱟ ᱟᱨ ᱩᱱᱤᱭᱟᱜ ᱠᱟᱛᱷᱟ ᱞᱮᱠᱟ ᱠᱚ ᱠᱟᱹᱢᱤ ᱞᱮᱫᱟ, ᱛᱚᱵᱮ ᱤᱥᱚᱨ ᱫᱚ ᱚᱱᱟ ᱥᱮᱫ ᱞᱮᱠᱟᱛᱮ ᱩᱱᱠᱩ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ ᱟᱨ ᱮ ᱜᱚᱲᱚ ᱟᱠᱚ ᱠᱟᱱ ᱛᱟᱦᱮᱸᱱᱟ᱾ ᱟᱫᱚ ᱛᱮᱦᱮᱧ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱱᱚᱜᱼᱚᱭ ᱱᱚᱣᱟᱢ ᱧᱮᱞᱮᱫ ᱠᱟᱱ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱦᱩᱭᱩᱜ ᱠᱟᱱᱟ ᱟᱨ ᱤᱥᱚᱨᱟᱜ ᱫᱮᱣᱟ ᱥᱮᱣᱟ ᱟᱨ ᱢᱚᱦᱤᱢᱟ ᱡᱟᱣ ᱜᱷᱟᱹᱲᱤᱡ ᱩᱱᱤᱭᱟᱜ ᱠᱟᱛᱷᱟ ᱠᱚ ᱦᱚᱛᱮ ᱛᱮ ᱟᱨ ᱠᱚᱭᱡᱚᱝ ᱫᱮᱣᱟ ᱥᱮᱣᱟ ᱛᱮ ᱥᱟᱨᱦᱟᱣ ᱦᱩᱭᱩᱜ ᱠᱟᱱᱟ᱾ ᱡᱩᱫᱤ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ, ᱢᱮᱛᱟᱜ ᱢᱮ ᱚᱱᱠᱟᱱ ᱠᱟᱛᱷᱟ, ᱚᱱᱮ ᱜᱷᱟᱨᱚᱸᱡᱽ ᱨᱮ ᱥᱩᱞᱩᱠ ᱧᱟᱢ ᱞᱟᱹᱜᱤᱫ, ᱥᱟᱭᱛᱟᱱᱟᱜ ᱵᱤᱰᱟᱹᱣ ᱠᱷᱚᱡ ᱵᱟᱧᱪᱟᱣ ᱧᱟᱢ ᱞᱟᱹᱜᱤᱫ, ᱡᱚᱛᱚ ᱵᱷᱟᱵᱽᱱᱟ ᱪᱤᱱᱛᱟᱹ ᱠᱷᱚᱡ ᱵᱟᱧᱪᱟᱣ ᱧᱟᱢ ᱞᱟᱹᱜᱤᱫ, ᱟᱨ ᱟᱹᱰᱤ ᱟᱭᱢᱟ ᱩᱛᱟᱹᱨ ᱦᱟᱢᱟᱞ ᱵᱚᱡᱷᱟ ᱞᱮᱠᱟ ᱚᱠᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱟᱴᱠᱟᱨᱮᱫ ᱠᱟᱱ, ᱚᱱᱟ ᱠᱚ ᱠᱷᱚᱡ ᱨᱟᱣᱟᱞᱚᱜ ᱞᱟᱹᱜᱤᱫ, ᱛᱮᱦᱮᱧ ᱚᱱᱠᱟᱱ ᱠᱟᱛᱷᱟ ᱠᱚ ᱵᱟᱰᱟᱭ ᱞᱟᱹᱜᱤᱫ, ᱛᱮᱦᱮᱧ ᱱᱚᱣᱟ ᱵᱷᱤᱰᱤᱭᱳ ᱨᱮᱭᱟᱜ ᱢᱤᱢᱤᱫ ᱠᱟᱛᱷᱟ ᱦᱚᱛᱮ ᱛᱮ ᱟᱢ ᱩᱥᱠᱩᱨᱮᱢ ᱧᱟᱢᱟ᱾ ᱟᱫᱚ ᱢᱟ ᱥᱟᱵᱥᱠᱨᱟᱭᱤᱵ ᱢᱮ ᱟᱨ ᱚᱱᱟ ᱠᱚ ᱵᱷᱤᱰᱤᱭᱳ ᱧᱮᱞ ᱢᱮ ᱟᱨ ᱵᱟᱰᱟᱭ ᱡᱚᱝ ᱢᱮ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱟᱨ ᱟᱢᱟᱜ ᱜᱷᱟᱨᱚᱸᱡᱽ ᱨᱮᱱ ᱡᱚᱛᱚ ᱦᱚᱲ ᱥᱩᱞᱩᱠ ᱟᱨ ᱨᱟᱹᱥᱠᱟᱹ ᱛᱮ ᱢᱟ ᱛᱟᱲᱟᱢ ᱯᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱚᱨ ᱵᱟᱵᱟ ᱫᱚ ᱛᱮᱦᱮᱧ ᱢᱤᱫᱴᱮᱡ ᱢᱟᱨᱟᱝ ᱟᱹᱛ ᱟᱨ ᱚᱠᱛᱮᱭ ᱟᱸᱡᱚᱢ ᱠᱟᱜ᱾ ᱤᱥᱚᱨ ᱵᱟᱵᱟ ᱫᱚ ᱛᱮᱦᱮᱧ ᱟᱵᱚᱣᱟᱜ ᱡᱤᱭᱚᱱ ᱨᱮ ᱢᱤᱫᱴᱮᱡ ᱢᱟᱨᱟᱝ ᱟᱹᱛ ᱟᱨ ᱚᱠᱛᱮᱭ ᱮᱢ ᱠᱟᱱᱟ, ᱡᱮᱢᱚᱱ ᱩᱱᱤᱭᱟᱜ ᱠᱟᱛᱷᱟ ᱵᱟᱵᱚᱛ ᱨᱮ ᱟᱵᱚ ᱵᱚᱱ ᱜᱟᱞᱢᱟᱨᱟᱣ᱾ ᱟᱫᱚ ᱡᱩᱫᱤ ᱛᱮᱦᱮᱧ ᱟᱢ ᱴᱷᱮᱡ ᱱᱤᱭᱟᱹ ᱚᱠᱛᱮ ᱨᱮ ᱵᱟᱭᱵᱮᱞ ᱢᱮᱱᱟᱜ ᱠᱷᱟᱡ, ᱟᱢ ᱦᱚᱸ ᱢᱟ ᱧᱟᱢ ᱢᱮ, ᱟᱨ ᱵᱟᱝᱠᱷᱟᱡ ᱫᱤᱥᱟᱹ ᱫᱚᱦᱚ ᱠᱟᱢ᱾ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱰᱟᱭᱟ ᱡᱳᱱᱟᱣᱟᱜ ᱡᱤᱭᱚᱱ ᱵᱟᱵᱚᱛ ᱨᱮ, ᱪᱮᱫ ᱞᱮᱠᱟ ᱡᱳᱱᱟ ᱫᱚ ᱤᱥᱥᱚᱨᱮ ᱦᱩᱠᱩᱢᱟᱭ ᱠᱟᱱᱟ, ᱟᱨ ᱚᱱᱟ ᱦᱩᱠᱩᱢ ᱩᱱᱤ ᱵᱟᱛᱟᱣ ᱫᱟ ᱥᱮ ᱵᱟᱝ, ᱚᱱᱟ ᱠᱚ ᱵᱟᱵᱚᱛ ᱨᱮᱵᱚᱱ ᱵᱟᱰᱟᱭᱟ᱾ ᱟᱨ ᱪᱮᱫ ᱞᱮᱠᱟ ᱩᱱᱤᱭᱟᱜ ᱦᱩᱠᱩᱢ ᱵᱮᱵᱟᱛᱟᱣ ᱠᱟᱛᱮ ᱢᱤᱫᱴᱮᱡ ᱥᱟᱺᱜᱤᱧ ᱴᱷᱟᱹᱭ, ᱥᱟᱺᱜᱤᱧ ᱡᱟᱭᱜᱟ ᱛᱮᱭ ᱪᱟᱞᱟᱜ ᱠᱟᱱᱟ, ᱟᱨ ᱪᱮᱫ ᱠᱚᱭ ᱪᱤᱠᱟᱭᱫᱟ, ᱟᱨ ᱪᱮᱫ ᱞᱮᱠᱟ ᱩᱱᱤᱭᱟᱜ ᱡᱤᱭᱚᱱ ᱨᱮ ᱢᱤᱫᱴᱮᱡ ᱢᱟᱨᱟᱝ ᱵᱚᱫᱚᱞ ᱦᱤᱡᱩᱜ ᱠᱟᱱᱟ, ᱟᱨ ᱚᱱᱟ ᱠᱚ ᱠᱷᱚᱡ ᱪᱮᱫ ᱪᱮᱪᱮᱫᱟᱜ ᱛᱮᱦᱮᱧ ᱟᱢᱮᱢ ᱧᱟᱢ ᱫᱟᱲᱮᱭᱟᱜ ᱠᱟᱱᱟ, ᱚᱱᱟ ᱢᱚᱱᱮ ᱞᱟᱜᱟᱣ ᱠᱟᱛᱮ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ, ᱟᱨ ᱚᱱᱠᱟ ᱞᱮᱠᱟᱛᱮ ᱱᱚᱣᱟ ᱥᱚᱱᱚᱛ ᱠᱟᱛᱷᱟ, ᱢᱮᱛᱟᱜ ᱢᱮ ᱤᱥᱥᱚᱨᱟᱜ ᱵᱷᱟᱹᱜᱤ ᱥᱚᱢᱵᱟᱫ ᱨᱮᱭᱟᱜ ᱠᱟᱛᱷᱟ ᱠᱚ ᱢᱤᱫ ᱮᱴᱟᱜ ᱠᱚ ᱞᱟᱹᱭ ᱠᱚᱢᱮ, ᱡᱮᱢᱚᱱ ᱩᱱᱠᱩ ᱦᱚᱸᱠᱚ ᱵᱟᱰᱟᱭ ᱫᱟᱲᱮᱭᱟᱜ᱾ ᱫᱮᱞᱟ ᱥᱚᱥᱛᱚᱨ ᱠᱷᱚᱡ ᱢᱤᱫᱴᱮᱡ ᱯᱟᱴ ᱵᱚᱱ ᱵᱟᱰᱟᱭᱟ ᱥᱮᱵᱚᱱ ᱧᱮᱞᱟ, ᱢᱤᱫᱴᱮᱡ ᱯᱟᱴ ᱵᱚᱱ ᱧᱮᱞᱟ, ᱟᱨ ᱚᱱᱟ ᱫᱚᱵᱚᱱ ᱧᱟᱢ ᱠᱮᱭᱟ ᱡᱳᱱᱟ ᱱᱟᱵᱤ ᱯᱩᱛᱷᱤ, ᱯᱟᱹᱦᱤᱞ ᱦᱟᱹᱴᱤᱧ ᱟᱨ ᱫᱚᱥᱟᱨ ᱦᱟᱹᱴᱤᱧ, ᱢᱮᱛᱟᱜ ᱢᱮ ᱯᱩᱱ ᱦᱟᱹᱴᱤᱧ ᱜᱮ ᱢᱮᱱᱟᱜᱼᱟ ᱱᱚᱣᱟ ᱨᱮ᱾ ᱱᱚᱣᱟ ᱡᱳᱱᱟ ᱫᱚ ᱢᱤᱫᱴᱮᱱ ᱤᱥᱥᱚᱨᱟᱜ ᱱᱚᱡᱚᱨ ᱨᱮ ᱢᱤᱫᱴᱮᱱ ᱢᱚᱡᱽ ᱦᱚᱲᱮ ᱛᱟᱦᱮᱸ ᱠᱟᱱᱟ᱾ ᱟᱫᱚ ᱤᱥᱥᱚᱨ ᱱᱚᱣᱟ ᱫᱷᱟᱹᱨᱛᱤ ᱨᱮᱱ ᱠᱚ ᱞᱟᱹᱜᱤᱫ ᱛᱮ ᱟᱹᱰᱤ ᱟᱭᱢᱟ ᱩᱛᱟᱹᱨᱮ ᱫᱟᱭᱟᱜ ᱠᱟᱱ ᱛᱟᱦᱮᱸᱱᱟ᱾ ᱤᱥᱥᱚᱨᱮ ᱧᱮᱞ ᱠᱮᱫᱟ ᱱᱚᱣᱟ ᱫᱷᱟᱹᱨᱛᱤ ᱨᱮᱱ ᱱᱤᱱᱣᱮ ᱢᱤᱫᱴᱮᱡ ᱡᱟᱭᱜᱟ ᱠᱟᱱᱟ, ᱟᱨ ᱚᱸᱰᱮᱱ ᱠᱚ ᱦᱚᱲ ᱵᱟᱵᱚᱛ ᱨᱮ ᱤᱥᱥᱚᱨᱟᱜ ᱱᱚᱡᱚᱨ ᱯᱟᱲᱟᱣ ᱮᱱᱟ, ᱟᱨ ᱚᱸᱰᱮᱱ ᱠᱚ ᱦᱚᱲ ᱫᱚ ᱠᱟᱹᱭ ᱜᱷᱟᱹᱴ ᱥᱮᱫ ᱠᱚ ᱪᱟᱞᱟᱜ ᱠᱟᱱ ᱛᱟᱦᱮᱸᱱᱟ᱾ ᱢᱮᱛᱟᱜ ᱢᱮ ᱟᱹᱰᱤ ᱵᱮᱵᱟᱛᱟᱣ ᱨᱮᱠᱚ ᱛᱟᱦᱮᱸ ᱠᱟᱱᱟ, ᱟᱠᱚᱣᱟᱜ ᱢᱚᱱᱮ ᱞᱮᱠᱟ ᱠᱚ ᱠᱟᱹᱢᱤᱭᱮᱫ ᱠᱟᱱ ᱛᱟᱦᱮᱸᱱᱟ᱾ ᱟᱨ ᱤᱥᱥᱚᱨ ᱫᱚ ᱩᱱᱠᱩᱣᱟᱜ ᱠᱟᱹᱢᱤ ᱠᱚᱭ ᱧᱮᱞ ᱠᱮᱫᱟ, ᱟᱨ ᱢᱤᱫᱴᱤᱡ ᱯᱚᱱᱛᱷᱟᱭ ᱞᱟᱜᱟᱣ ᱠᱮᱫᱟ, ᱵᱟᱝ ᱱᱩᱠᱩ ᱦᱚᱲ ᱠᱟᱹᱭ ᱥᱮᱫ, ᱤᱥᱥᱚᱨ ᱵᱟᱝ ᱥᱟᱱᱟᱭᱮᱫᱮ ᱠᱟᱱ ᱛᱟᱦᱮᱸᱱᱟ ᱵᱚᱞᱮ ᱚᱱᱟ ᱱᱤᱱᱣᱮ ᱨᱮᱱ ᱦᱚᱲ ᱠᱟᱹᱭ ᱥᱮᱫ ᱜᱮᱠᱚ ᱪᱟᱞᱟᱜ, ᱠᱟᱹᱭ ᱫᱟᱠᱚ ᱠᱟᱹᱭ ᱥᱮᱫ ᱜᱮᱠᱚ ᱪᱟᱞᱟᱜ, ᱵᱟᱹᱲᱤᱡ ᱠᱚ ᱠᱟᱹᱢᱤᱭᱮᱫᱟ, ᱵᱟᱹᱲᱤᱡ ᱜᱮᱠᱚ ᱠᱟᱹᱢᱤ᱾ ᱢᱮᱛᱟᱜ ᱢᱮ ᱵᱟᱹᱲᱤᱡ ᱠᱟᱹᱢᱤ ᱨᱮᱭᱟᱜ ᱯᱚᱨᱤᱱᱟᱢ ᱢᱚᱨᱚᱱ ᱢᱮᱱᱟᱜᱼᱟ, ᱠᱟᱹᱭ ᱨᱮᱭᱟᱜ ᱯᱚᱨᱤᱱᱟᱢ ᱢᱚᱨᱚᱱ ᱢᱮᱱᱟᱜᱼᱟ, ᱟᱨ ᱡᱚᱛᱚ ᱠᱟᱹᱭ ᱜᱷᱟᱹᱴ ᱨᱮᱭᱟᱜ ᱥᱟᱹᱡᱟᱹᱭ ᱫᱚ ᱢᱚᱨᱚᱱ ᱠᱟᱱᱟ᱾ ᱤᱥᱥᱚᱨ ᱵᱟᱝ ᱥᱟᱱᱟᱭᱮᱫᱮ ᱠᱟᱱ ᱛᱟᱦᱮᱸᱱᱟ ᱡᱮᱢᱚᱱ ᱩᱱᱠᱩ ᱱᱤᱱᱣᱮ ᱨᱮᱱ ᱦᱚᱲ ᱫᱚ ᱠᱟᱹᱭ ᱨᱮᱜᱮ ᱠᱚ ᱛᱟᱦᱮᱱ, ᱚᱱᱠᱟ ᱵᱟᱝ ᱥᱟᱱᱟᱭᱮᱫᱮ ᱠᱟᱱ ᱛᱟᱦᱮᱸᱱᱟ᱾ ᱟᱫᱚ ᱩᱱᱤ ᱡᱳᱱᱟᱭ ᱵᱟᱪᱷᱟᱣ ᱠᱮᱫᱮᱭᱟ ᱟᱨ ᱢᱤᱫᱴᱤᱡ ᱢᱟᱨᱟᱝ ᱦᱩᱠᱩᱢᱮ ᱮᱢᱟᱣᱟᱫᱮᱭᱟ, "ᱫᱩ ᱟᱢ ᱫᱚ ᱱᱤᱱᱣᱮ ᱛᱮ ᱪᱟᱞᱟᱜ ᱢᱮ ᱟᱨ ᱚᱸᱰᱮᱱ ᱠᱚ ᱦᱚᱲ, ᱢᱮᱛᱟᱜ ᱢᱮ ᱫᱷᱚᱨᱚᱢ ᱥᱚᱥᱛᱚᱨ ᱵᱟᱭᱵᱮᱞ ᱨᱮᱭᱟᱜ ᱠᱟᱛᱷᱟ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱢ ᱞᱟᱹᱭ ᱠᱚᱢᱮ, ᱵᱷᱟᱹᱜᱤ ᱥᱚᱢᱵᱟᱫ ᱞᱟᱹᱭ ᱠᱚᱢᱮ, ᱡᱮ ᱠᱤ ᱤᱥᱥᱚᱨ ᱫᱚ ᱟᱯᱮ ᱞᱟᱹᱜᱤᱫ ᱢᱤᱫᱴᱮᱱ ᱱᱚᱝᱠᱟᱱᱟᱜ ᱯᱚᱱᱛᱷᱟᱭ ᱫᱚᱦᱚᱭᱮᱫᱟ, ᱟᱯᱮ ᱞᱟᱹᱜᱤᱫ ᱢᱤᱫᱴᱮᱱ ᱡᱟᱭᱡᱩᱜᱽ ᱡᱤᱭᱚᱱ ᱢᱮᱱᱟᱜᱼᱟ᱾ ᱩᱱᱤ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱷᱟᱡ, ᱩᱱᱤ ᱤᱥᱥᱚᱨ ᱡᱩᱫᱤ ᱟᱢᱟᱜ ᱡᱤᱭᱚᱱ ᱨᱮ ᱡᱟᱣᱜᱮᱢ ᱜᱩᱱ ᱢᱟᱱᱟᱣ, ᱢᱟᱱᱚᱛ, ᱰᱚᱵᱚᱜ ᱡᱚᱦᱟᱨᱟᱭ ᱟᱨ ᱟᱢᱟᱜ ᱵᱟᱹᱲᱤᱡ ᱠᱟᱹᱢᱤ ᱠᱷᱚᱡ, ᱫᱷᱟᱹᱨᱛᱤ ᱨᱮᱭᱟᱜ ᱵᱟᱹᱲᱤᱡ ᱠᱟᱹᱢᱤ ᱠᱷᱚᱡ ᱥᱟᱦᱟᱲ ᱠᱟᱱᱮᱢ ᱛᱟᱦᱮᱱ ᱟᱨ ᱩᱱᱤ ᱜᱮᱢ ᱜᱩᱱ ᱢᱟᱱᱟᱣ, ᱰᱚᱵᱚᱜ ᱡᱚᱦᱟᱨᱟᱭ, ᱛᱚᱵᱮ ᱩᱱᱤ ᱟᱢᱮ ᱵᱟᱧᱪᱟᱣ ᱢᱮᱭᱟ᱾ ᱚᱱᱠᱟ ᱞᱮᱠᱟᱱᱟᱜ ᱥᱚᱱᱚᱛ ᱦᱩᱠᱩᱢ ᱠᱚ, ᱢᱮᱛᱟᱜ ᱢᱮ ᱵᱷᱟᱹᱜᱤ ᱥᱚᱢᱵᱟᱫ ᱠᱚ ᱩᱱᱠᱩ ᱡᱩᱫᱤᱢ ᱞᱟᱹᱭ ᱠᱚ ᱠᱷᱟᱡ, ᱩᱱᱠᱩ ᱦᱚᱲ ᱫᱚᱠᱚ ᱵᱟᱧᱪᱟᱜᱼᱟ᱾ ᱛᱚᱵᱮ ᱚᱱᱟᱜᱮ ᱤᱥᱥᱚᱨ ᱫᱚ ᱡᱳᱱᱟᱭ ᱦᱩᱠᱩᱢ ᱫᱮᱭᱟ ᱟᱨᱮ ᱢᱮᱛᱟᱣ ᱫᱮᱭᱟ, "ᱫᱩ ᱪᱟᱞᱟᱜ ᱢᱮ ᱚᱱᱟ ᱱᱤᱱᱣᱮ ᱛᱮ᱾" ᱛᱚᱵᱮ ᱚᱱᱟ ᱥᱚᱢᱚᱭ ᱟᱨ ᱚᱠᱛᱮ ᱛᱤᱭᱟᱹᱜ ᱮᱱᱟ, ᱟᱨ ᱚᱱᱟ ᱱᱤᱱᱣᱮ ᱫᱚ ᱢᱮᱛᱟᱜ ᱢᱮ ᱡᱟᱞᱟᱯᱩᱨᱤ ᱠᱷᱚᱡ, ᱢᱤᱫᱴᱮᱱ ᱡᱟᱞᱟᱯᱩᱨᱤ ᱯᱟᱨᱚᱢ ᱦᱩᱭᱩᱜᱼᱟ᱾ ᱢᱮᱛᱟᱜ ᱢᱮ ᱡᱟᱞᱟᱯᱩᱨᱤ ᱦᱟᱱᱟ ᱥᱟᱨᱮ, ᱥᱚᱢᱩᱫᱨᱚ ᱦᱟᱱᱟ ᱥᱟᱨᱮ ᱢᱮᱱᱟᱜᱼᱟ᱾ ᱡᱟᱞᱟᱯᱩᱨᱤ ᱟᱲᱮ ᱛᱮᱭ ᱪᱟᱞᱟᱣ ᱠᱟᱱᱟ ᱟᱨ ᱚᱸᱰᱮᱭ ᱦᱩᱫᱤᱥ ᱫᱟ, ᱟᱭᱟᱜ ᱡᱤᱭᱚᱱ ᱨᱮ ᱟᱭᱢᱟ ᱩᱛᱟᱹᱨ ᱠᱟᱛᱷᱟ ᱠᱚᱭ ᱦᱩᱫᱤᱥ ᱫᱟ, ᱤᱥᱥᱚᱨ ᱢᱟ ᱥᱟᱹᱨᱤᱜᱮ ᱦᱩᱠᱩᱢ ᱫᱤᱧ, ᱱᱤᱱᱣᱮ ᱛᱮ ᱪᱟᱞᱟᱜ ᱢᱮ, ᱵᱷᱟᱹᱜᱤ ᱥᱚᱢᱵᱟᱫ ᱞᱟᱹᱭ ᱢᱮ᱾ ᱛᱚᱵᱮ ᱚᱱᱟ ᱠᱚ ᱠᱟᱛᱷᱟ ᱟᱹᱰᱤ ᱦᱟᱢᱟᱞᱮ ᱵᱩᱡᱷᱟᱹᱣ ᱠᱮᱫᱟ᱾ ᱪᱮᱫ ᱤᱧ ᱪᱤᱠᱟᱹᱭᱟ ᱱᱤᱛᱚᱜ? ᱞᱟᱹᱭ ᱫᱟᱲᱮᱭᱟᱜ ᱟᱹᱧ ᱥᱮ ᱵᱟᱝ? ᱥᱮ ᱚᱸᱰᱮ ᱵᱚᱫᱢᱟᱥ ᱦᱚᱲ ᱢᱮᱱᱟᱜ ᱠᱚᱣᱟ, ᱥᱮ ᱟᱹᱰᱤ ᱫᱩᱥᱴᱟᱹᱢᱤ ᱦᱚᱲ ᱢᱮᱱᱟᱜ ᱠᱚᱣᱟ, ᱚᱸᱰᱮ ᱤᱧᱟᱹᱜ ᱠᱟᱛᱷᱟ ᱠᱚ ᱟᱸᱡᱚᱢ ᱥᱮ ᱵᱟᱝ? ᱪᱮᱫ ᱤᱧ ᱪᱤᱠᱟᱹᱭᱟ? ᱚᱱᱠᱟᱱᱟᱜ ᱦᱩᱫᱤᱥ ᱛᱮ ᱟᱹᱰᱤ ᱦᱟᱢᱟᱞᱮ ᱟᱹᱭᱠᱟᱹᱣ ᱠᱮᱫᱟ᱾ ᱟᱨ ᱡᱟᱞᱟᱯᱩᱨᱤ ᱟᱲᱮ ᱪᱟᱞᱟᱣᱱᱟ, ᱟᱨ ᱚᱸᱰᱮ ᱦᱩᱫᱤᱥ ᱫᱚ ᱟᱹᱰᱤ ᱠᱷᱟᱹᱱᱫᱽᱨᱤᱧᱮᱱ ᱛᱟᱭᱟ, ᱟᱹᱰᱤ ᱦᱟᱢᱟᱞᱮ ᱟᱹᱭᱠᱟᱹᱣ ᱫᱟ, ᱚᱸᱰᱮ ᱥᱮᱱ ᱠᱟᱛᱮ ᱤᱧ ᱪᱮᱫ ᱤᱧ ᱪᱤᱠᱟᱹᱭᱟ? ᱟᱨ ᱩᱱᱤ ᱫᱚ ᱚᱱᱟ ᱠᱚ ᱵᱚᱛᱚᱨ ᱟᱹᱰᱤ ᱰᱷᱮᱨ ᱮᱱ ᱠᱷᱟᱡ ᱦᱩᱫᱤᱥ ᱠᱮᱫᱟᱭ, "ᱵᱟᱝ, ᱱᱤᱱᱣᱮ ᱛᱮᱫᱚ ᱵᱟᱹᱧ ᱪᱟᱞᱟᱜᱼᱟ, ᱤᱧ ᱫᱚ ᱮᱴᱟᱜ ᱥᱮᱫ ᱤᱧ ᱪᱟᱞᱟᱜᱼᱟ᱾" ᱟᱨ ᱛᱟᱨᱥᱤᱥ ᱥᱮᱫ ᱪᱟᱞᱟᱜ ᱠᱟᱱ, ᱢᱮᱛᱟᱜ ᱢᱮ ᱚᱱᱟ ᱡᱟᱦᱟᱡᱽ ᱫᱚ ᱱᱤᱱᱣᱮ ᱛᱮᱫᱚ ᱵᱟᱝ ᱪᱟᱞᱟᱜ ᱠᱟᱱᱟ, ᱛᱟᱨᱥᱤᱥ ᱛᱮ ᱪᱟᱞᱟᱜ ᱠᱟᱱ ᱚᱱᱟ ᱡᱟᱦᱟᱡᱽ ᱨᱮᱭ ᱫᱮᱡ ᱮᱱᱟ ᱟᱨ ᱛᱟᱨᱥᱤᱥ ᱫᱤᱥᱚᱢ ᱛᱮᱭ ᱫᱟᱹᱲ ᱫᱟ᱾ ᱩᱱᱤ ᱫᱚ ᱱᱚᱣᱟ ᱢᱚᱱᱮ ᱡᱚᱝ ᱠᱟᱛᱮ ᱜᱮᱭ ᱫᱟᱹᱲ ᱫᱟ, "ᱤᱧ ᱫᱚ ᱚᱦᱚᱜᱮ ᱱᱚᱣᱟ ᱤᱥᱥᱚᱨᱟᱜ ᱱᱚᱣᱟ ᱠᱟᱹᱢᱤ ᱫᱚ ᱵᱟᱹᱧ ᱯᱩᱨᱟᱹᱣ ᱫᱟᱲᱮᱭᱟᱜᱼᱟ, ᱚᱸᱰᱮᱱ ᱠᱚ ᱦᱚᱲ ᱵᱟᱠᱚ ᱟᱸᱡᱚᱢᱟ, ᱟᱹᱰᱤ ᱵᱚᱫᱢᱟᱥ ᱦᱚᱲ ᱢᱮᱱᱟᱜ ᱠᱚᱣᱟ, ᱟᱹᱰᱤ ᱨᱚᱯᱷ ᱦᱚᱲ ᱢᱮᱱᱟᱜ ᱠᱚᱣᱟ, ᱟᱹᱰᱤ ᱵᱟᱹᱲᱤᱡ ᱦᱚᱲ ᱢᱮᱱᱟᱜ ᱠᱚᱣᱟ, ᱤᱧ ᱫᱚ ᱚᱱᱟ ᱠᱟᱹᱢᱤ ᱫᱚ ᱵᱟᱹᱧ ᱯᱩᱨᱟᱹᱣ ᱫᱟᱲᱮᱭᱟᱜᱼᱟ᱾" ᱟᱨ ᱛᱟᱨᱥᱤᱥ ᱫᱤᱥᱚᱢ ᱛᱮᱭ ᱪᱟᱞᱟᱜ ᱠᱟᱱᱟ᱾ ᱛᱚᱵᱮ ᱧᱮᱞ ᱢᱮ, ᱛᱟᱨᱥᱤᱥ ᱫᱤᱥᱚᱢ ᱨᱮᱭᱟᱜ ᱪᱟᱞᱟᱜ ᱠᱟᱱ ᱡᱟᱦᱟᱡᱽ ᱨᱮᱭ ᱫᱮᱡ ᱮᱱᱟ, ᱟᱨ ᱩᱱᱤ ᱫᱚ ᱛᱤᱱᱨᱮᱭ ᱪᱟᱞᱟᱜ ᱠᱟᱱᱟ ᱟᱨ ᱛᱟᱞᱟ ᱡᱟᱞᱟᱯᱩᱨᱤ ᱨᱮ ᱚᱱᱟ ᱛᱟᱨᱥᱤᱥ ᱛᱮ ᱪᱟᱞᱟᱜ ᱠᱟᱱ ᱚᱱᱟ ᱡᱟᱦᱟᱡᱽ ᱫᱚ ᱛᱟᱞᱟ ᱡᱟᱞᱟᱯᱩᱨᱤ ᱨᱮ ᱛᱤᱸᱜᱩᱭᱮᱱᱟ ᱟᱨ ᱵᱟᱝ ᱞᱟᱦᱟᱜ ᱠᱟᱱᱟ᱾ ᱛᱚᱵᱮ ᱦᱚᱲ ᱠᱚᱠᱚ ᱟᱥ ᱵᱟᱥᱟᱣᱱᱟ, ᱱᱚᱣᱟ ᱡᱟᱦᱟᱡᱽ ᱵᱟᱝ ᱪᱟᱞᱟᱜ ᱠᱟᱱᱟ᱾ ᱚᱱᱟ ᱡᱟᱦᱟᱡᱽ ᱪᱟᱞᱟᱣᱤᱡ ᱠᱮᱯᱴᱮᱱ ᱚᱠᱚᱭ ᱠᱟᱱᱟᱭ, ᱡᱟᱦᱟᱡᱽ ᱪᱟᱞᱟᱣᱤᱡ ᱠᱮᱯᱴᱮᱱ ᱚᱠᱚᱭ ᱠᱟᱱᱟᱭ, ᱩᱱᱤ ᱫᱚᱭ ᱦᱩᱫᱤᱥ ᱠᱮᱫᱟ, ᱢᱤᱫᱴᱤᱡ ᱥᱟᱹᱨᱤᱭᱟᱜ ᱨᱮᱭᱟᱜ ᱥᱮ ᱤᱥᱥᱚᱨ ᱵᱷᱚᱨᱥᱟ ᱛᱮ ᱢᱟᱱᱣᱟ ᱠᱚ ᱩᱱ ᱡᱚᱠᱷᱮᱡ ᱠᱚ ᱛᱟᱦᱮᱱ ᱠᱟᱱ ᱛᱟᱦᱮᱸᱱᱟ ᱟᱨ ᱠᱚ ᱵᱩᱡᱷᱟᱹᱣ ᱫᱟᱲᱮᱭᱟᱫᱟ ᱢᱤᱫᱴᱤᱡ ᱡᱟᱦᱟᱱᱟᱜ ᱟᱹᱰᱤ ᱵᱟᱹᱲᱤᱡᱟᱜ ᱡᱤᱱᱤᱥ ᱱᱚᱰᱮ ᱢᱮᱱᱟᱜᱼᱟ᱾ ᱚᱱᱟ ᱤᱭᱟᱹᱛᱮ ᱱᱚᱣᱟ ᱡᱟᱦᱟᱡᱽ ᱫᱚ ᱵᱟᱝ ᱪᱟᱞᱟᱜ ᱠᱟᱱᱟ᱾ ᱟᱨ ᱚᱱᱟ ᱡᱟᱦᱟᱡᱽ ᱨᱮ ᱡᱚᱛᱚ ᱦᱚᱲ ᱚᱸᱰᱮ ᱠᱚ ᱦᱮᱡ ᱡᱟᱨᱣᱟᱭᱮᱱᱟ ᱟᱨ ᱡᱚᱛᱚ ᱠᱚ ᱠᱩᱞᱤᱜ ᱠᱟᱱᱟ, ᱡᱟᱦᱟᱱᱟᱜ ᱟᱢᱟᱜ ᱜᱟᱹᱞᱛᱤ ᱢᱮᱱᱟᱜᱼᱟ? ᱦᱟᱹᱱᱤ ᱠᱚ ᱠᱩᱞᱤᱭᱮᱫᱮ ᱠᱟᱱᱟ, ᱱᱟᱹᱭ ᱠᱚ ᱠᱩᱞᱤᱭᱮᱫᱮ ᱠᱟᱱᱟ, ᱡᱚᱛᱚ ᱦᱚᱲ ᱚᱱᱠᱟ ᱠᱚ ᱠᱩᱞᱤ ᱠᱮᱫ ᱠᱚᱣᱟ᱾ ᱢᱮᱱᱠᱷᱟᱱ ᱚᱱᱟ ᱡᱟᱦᱟᱡᱽ ᱨᱮᱜᱮ ᱠᱚ ᱥᱮᱸᱫᱽᱨᱟ ᱠᱮᱫᱮᱭᱟ, ᱢᱤᱫ ᱦᱚᱲ ᱮᱠᱫᱚᱢᱮ ᱡᱟᱹᱯᱤᱫ ᱠᱟᱜᱼᱟ᱾ ᱚᱱᱟ ᱡᱟᱦᱟᱡᱽ ᱨᱮᱠᱚ ᱥᱮᱸᱫᱽᱨᱟ ᱧᱟᱢ ᱠᱮᱫᱮᱭᱟ, ᱡᱳᱱᱟ ᱫᱚᱭ ᱡᱟᱹᱯᱤᱫ ᱠᱟᱜᱼᱟ᱾ ᱟᱨ ᱩᱱᱤ ᱠᱚ ᱵᱮᱨᱮᱫ ᱠᱮᱫᱮᱭᱟ, "ᱮᱭ, ᱡᱟᱦᱟᱡᱽ ᱫᱚ ᱵᱟᱝ ᱪᱟᱞᱟᱜ ᱠᱟᱱᱟ, ᱟᱢ ᱫᱚ ᱚᱠᱟᱛᱮᱢ ᱪᱟᱞᱟᱜ ᱞᱟᱹᱜᱤᱫ?" ᱢᱮᱱᱫᱟ, "ᱤᱧ ᱫᱚ ᱱᱤᱱᱣᱮ ᱛᱮ ᱪᱟᱞᱟᱜ ᱨᱮᱭᱟᱜ ᱛᱟᱦᱮᱸ ᱠᱟᱱ ᱛᱤᱧᱟᱹ, ᱤᱧ ᱫᱚ ᱱᱚᱣᱟ ᱱᱤᱛᱚᱜ ᱫᱚ ᱛᱟᱨᱥᱤᱥ ᱛᱮᱧ ᱪᱟᱞᱟᱜ ᱠᱟᱱᱟ᱾" ᱚᱱᱠᱟ ᱞᱮᱠᱟᱱᱟᱜ ᱩᱱᱤ ᱨᱤᱯᱞᱟᱭ ᱥᱮ ᱡᱚᱵᱟᱵ ᱮ ᱮᱢ ᱠᱮᱫᱟ᱾ ᱟᱨ ᱟᱹᱰᱤ ᱵᱚᱛᱚᱨ ᱢᱤᱫᱴᱮᱡ ᱦᱮᱡ ᱟᱫᱮᱭᱟ᱾ ᱟᱨ ᱠᱚ ᱜᱩᱞᱤ ᱵᱟᱸᱴ ᱠᱮᱫᱟ, ᱚᱠᱚᱭ ᱨᱮ ᱫᱳᱥ, ᱚᱠᱚᱭ ᱨᱮ ᱜᱟᱹᱞᱛᱤ ᱯᱟᱲᱟᱜ ᱠᱟᱱᱟ, ᱚᱱᱟ ᱨᱮᱭᱟᱜ ᱠᱚ ᱜᱩᱞᱤ ᱵᱟᱸᱴ ᱠᱮᱫᱟ᱾ ᱟᱨ ᱠᱚ ᱜᱩᱞᱤ ᱵᱟᱸᱴ ᱠᱮᱫ ᱠᱷᱟᱱ ᱩᱱᱤ ᱡᱳᱱᱟ ᱨᱮᱜᱮ ᱯᱟᱲᱟᱣᱱᱟ ᱚᱱᱟ ᱫᱳᱥ ᱫᱚ᱾ ᱟᱨ ᱩᱱᱤ ᱡᱳᱱᱟ ᱫᱚ ᱩᱱᱤ ᱨᱮ ᱜᱩᱞᱤ ᱵᱟᱸᱴ ᱥᱮ ᱚᱱᱟ ᱫᱳᱥ ᱯᱟᱲᱟᱣᱮᱱ ᱠᱷᱟᱱ ᱩᱱᱤ ᱫᱚ ᱡᱟᱞᱟᱯᱩᱨᱤ ᱨᱮᱠᱚ ᱪᱟᱯᱟᱫ ᱠᱷᱟᱫᱽᱞᱮ ᱠᱮᱫᱮᱭᱟ᱾ ᱟᱨ ᱪᱟᱯᱟᱫ ᱠᱷᱟᱫᱽᱞᱮ ᱥᱟᱶ ᱢᱤᱫᱴᱮᱡ ᱦᱟᱹᱠᱩ ᱫᱚ ᱩᱱᱤᱭ ᱡᱚᱢ ᱠᱮᱫᱮᱭᱟ ᱟᱨ ᱦᱟᱱᱟ ᱵᱷᱤᱛᱨᱤ ᱥᱮᱫ ᱮ ᱪᱟᱞᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱨᱮ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱳᱱᱟᱣᱟᱜ ᱡᱤᱵᱽᱱᱤ ᱵᱟᱵᱚᱛ ᱨᱮ᱾ ᱤᱥᱥᱚᱨ ᱩᱱᱤ ᱦᱩᱠᱩᱢ ᱫᱮ ᱛᱟᱦᱮᱸᱫ, "ᱫᱩ ᱪᱟᱞᱟᱜ ᱢᱮ, ᱱᱤᱱᱣᱮ ᱨᱮᱱ ᱦᱚᱲ ᱠᱚ ᱵᱷᱟᱹᱜᱤ ᱥᱚᱢᱵᱟᱫ ᱞᱟᱹᱭ ᱠᱚᱢᱮ, ᱡᱮᱢᱚᱱ ᱩᱱᱠᱩ ᱵᱟᱧᱪᱟᱣ ᱠᱚ ᱧᱟᱢ᱾" ᱢᱮᱛᱟᱜ ᱢᱮ, ᱤᱥᱥᱚᱨᱟᱜ ᱱᱚᱰᱮ ᱠᱮᱨᱮᱠᱴᱟᱨ ᱵᱚᱱ ᱵᱟᱰᱟᱭ ᱫᱟᱲᱮᱭᱟᱜ ᱠᱟᱱᱟ, ᱩᱱᱤᱭᱟᱜ ᱪᱚᱨᱤᱛᱨᱚ, ᱩᱱᱤᱭᱟᱜ ᱥᱚᱵᱷᱟᱣ ᱠᱚᱵᱚᱱ ᱵᱟᱰᱟᱭ ᱫᱟᱲᱮᱭᱟᱜ ᱠᱟᱱᱟ᱾ ᱠᱟᱹᱭ ᱠᱷᱟᱹᱴ ᱨᱮ ᱤᱥᱥᱚᱨ ᱫᱚ ᱢᱟᱱᱣᱟ ᱠᱚ ᱵᱟᱭ ᱧᱮᱞ ᱫᱟᱲᱮᱭᱟᱠᱚᱣᱟ᱾ ᱩᱱᱤ ᱫᱚ ᱢᱤᱫᱴᱮᱡ ᱯᱚᱱᱛᱷᱟᱭᱮᱫᱟ ᱡᱮᱢᱚᱱ ᱵᱟᱧᱪᱟᱣ ᱠᱚ ᱧᱟᱢ᱾ ᱩᱱᱤ ᱫᱚ ᱢᱤᱫᱴᱮᱡ ᱯᱚᱱᱛᱷᱟᱭᱮᱫᱟ ᱡᱮᱢᱚᱱ ᱚᱱᱟ ᱠᱟᱹᱭ ᱦᱚᱛᱮᱛᱮ ᱩᱱᱤᱭᱟᱜ ᱢᱚᱨᱚᱱ ᱟᱞᱚ ᱦᱩᱭᱩᱜ᱾ ᱡᱩᱫᱤ ᱟᱢᱟᱜ ᱜᱷᱟᱨᱚᱸᱡᱽ ᱨᱮ ᱛᱮᱦᱮᱧ ᱠᱟᱹᱭ ᱟᱨ ᱠᱟᱹᱭ ᱜᱮ ᱦᱩᱭᱩᱜ ᱠᱟᱱ ᱠᱷᱟᱡ, ᱤᱥᱥᱚᱨᱟᱜ ᱯᱚᱱᱛᱷᱟ ᱢᱮᱱᱟᱜᱼᱟ ᱡᱮᱢᱚᱱ ᱟᱢ ᱤᱧ ᱵᱟᱧᱪᱟᱣᱮᱢ ᱧᱟᱢ᱾ ᱟᱫᱚ ᱩᱱᱤ ᱟᱡ ᱛᱮᱫ ᱜᱮ ᱦᱮᱡ ᱠᱟᱛᱮ ᱟᱢ ᱵᱟᱭ ᱚᱣᱟᱨ ᱢᱮᱭᱟ ᱥᱮ ᱵᱟᱭ ᱵᱟᱧᱪᱟᱣ ᱢᱮᱭᱟ᱾ ᱵᱷᱟᱹᱜᱤ ᱥᱚᱢᱵᱟᱫ, ᱢᱮᱛᱟᱜ ᱢᱮ, ᱡᱳᱱᱟ ᱦᱚᱛᱮᱛᱮ ᱱᱤᱱᱣᱮ ᱨᱮᱱ ᱦᱚᱲ ᱠᱚ ᱵᱟᱧᱪᱟᱣ ᱥᱟᱱᱟᱭᱮᱫᱮ ᱠᱟᱱ ᱛᱟᱦᱮᱸᱱᱟ᱾ ᱚᱱᱠᱟ ᱜᱮ ᱛᱮᱦᱮᱧ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱤᱥᱥᱚᱨ ᱵᱟᱵᱟᱣᱟᱜ ᱦᱚᱸ ᱯᱚᱱᱛᱷᱟ ᱢᱮᱱᱟᱜᱼᱟ᱾ ᱛᱮᱦᱮᱧ ᱯᱟᱥᱮᱡ ᱱᱚᱣᱟ ᱵᱷᱟᱹᱜᱤ ᱥᱚᱢᱵᱟᱫ ᱥᱮᱫ ᱞᱮᱠᱟᱛᱮ, ᱛᱮᱦᱮᱧ ᱱᱚᱣᱟ ᱵᱟᱧᱪᱟᱣ ᱨᱮᱭᱟᱜ ᱠᱟᱛᱷᱟ ᱥᱮᱫ ᱞᱮᱠᱟᱛᱮ ᱟᱢᱟᱜ ᱡᱤᱭᱚᱱ ᱛᱮᱦᱮᱧ ᱵᱟᱧᱪᱟᱣ ᱥᱟᱱᱟᱭᱮᱫᱮ ᱠᱟᱱᱟ᱾ ᱱᱚᱣᱟ ᱠᱟᱛᱷᱟ ᱦᱚᱛᱮᱛᱮ ᱤᱥᱥᱚᱨ ᱵᱟᱧᱪᱟᱣ ᱥᱟᱱᱟᱭᱮᱫᱮ ᱠᱟᱱᱟ᱾ ᱟᱫᱚ ᱩᱱᱤ ᱡᱳᱱᱟ ᱪᱮᱫ ᱞᱮᱠᱟ ᱢᱚᱱ ᱵᱟᱭ ᱟᱹᱪᱩᱨ ᱞᱮᱫᱟ, ᱵᱚᱛᱚᱨ ᱮᱱᱟᱭ, ᱵᱚᱛᱚᱨ ᱮᱱᱟᱭ ᱟᱨ ᱥᱟᱺᱜᱤᱧ ᱫᱤᱥᱚᱢ ᱛᱮ ᱪᱟᱞᱟᱣ ᱮᱱᱟ, ᱮᱴᱟᱜ ᱥᱮᱫ ᱫᱟᱹᱲ ᱠᱮᱫᱟ᱾ ᱛᱮᱦᱮᱧ ᱟᱢᱟᱜ ᱡᱤᱭᱚᱱ ᱨᱮ ᱤᱥᱥᱚᱨ ᱟᱹᱰᱤ ᱟᱭᱢᱟ ᱩᱛᱟᱹᱨ ᱠᱟᱹᱢᱤ ᱠᱚ, ᱯᱚᱱᱛᱷᱟ ᱠᱚᱭ ᱫᱚᱦᱚᱭᱮᱫᱟ᱾ ᱚᱱᱠᱟᱱᱟᱜ ᱠᱷᱚᱡ ᱡᱩᱫᱤ, ᱚᱱᱟ ᱡᱤᱢᱢᱟᱹ ᱠᱟᱹᱢᱤ ᱠᱷᱚᱡ ᱡᱩᱫᱤ ᱟᱢᱮᱢ ᱫᱟᱹᱲᱮᱫ ᱠᱟᱱ ᱠᱷᱟᱡ, ᱤᱥᱚᱨᱟᱜ ᱦᱩᱠᱩᱢ ᱵᱟᱢ ᱵᱟᱛᱟᱣ ᱫᱟᱲᱮᱭᱟᱜ ᱠᱟᱱᱟ᱾ ᱟᱨ ᱱᱚᱣᱟ ᱠᱚ ᱠᱷᱚᱡ ᱱᱚᱣᱟ ᱜᱮ ᱪᱮᱪᱮᱫᱟᱜ ᱵᱚᱱ ᱧᱟᱢ ᱮᱫᱟ, ᱥᱮ ᱱᱚᱣᱟᱢ ᱵᱟᱰᱟᱭ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱᱟ, ᱤᱥᱚᱨ ᱫᱚ ᱟᱭᱟᱜ ᱵᱷᱟᱹᱜᱤ ᱥᱚᱢᱵᱟᱫ ᱦᱚᱛᱮ ᱛᱮ ᱛᱮᱦᱮᱧ ᱮ ᱵᱟᱧᱪᱟᱣᱮᱫ ᱠᱚ ᱠᱟᱱᱟ᱾ ᱢᱤᱢᱤᱫ ᱢᱟᱱᱣᱟ ᱠᱚᱭ ᱵᱟᱧᱪᱟᱣᱮᱫ ᱠᱚ ᱠᱟᱱᱟ, ᱡᱮᱢᱚᱱ ᱩᱱᱠᱩ ᱠᱟᱹᱭ ᱠᱷᱚᱡ ᱵᱟᱧᱪᱟᱣ ᱠᱚ ᱧᱟᱢ, ᱚᱱᱟ ᱦᱚᱛᱮ ᱛᱮ ᱵᱤᱱᱟᱥ ᱟᱞᱚ ᱦᱩᱭᱩᱜ, ᱚᱱᱟ ᱦᱚᱛᱮ ᱛᱮ ᱩᱱᱤ ᱦᱚᱲ ᱟᱞᱚᱭ ᱜᱩᱡᱩᱜ, ᱚᱱᱟ ᱦᱚᱛᱮ ᱛᱮ ᱩᱱᱤ ᱦᱚᱲ ᱵᱤᱱᱟ ᱵᱟᱹᱲᱤᱡ ᱠᱟᱹᱢᱤ ᱥᱮᱫ ᱟᱞᱚᱭ ᱪᱟᱞᱟᱜ᱾ ᱛᱚᱵᱮ ᱤᱥᱚᱨᱟᱜ ᱯᱚᱱᱛᱷᱟ ᱵᱚᱱ ᱧᱮᱞ ᱠᱮᱭᱟ, ᱩᱱᱤ ᱡᱚᱱᱟᱭ ᱫᱟᱹᱲᱮᱫ ᱠᱟᱱ ᱨᱮᱦᱚᱸ ᱤᱥᱚᱨᱟᱜ ᱯᱚᱱᱛᱷᱟ ᱫᱚ ᱩᱱᱠᱩ ᱱᱤᱱᱣᱮ ᱨᱮᱱ ᱦᱚᱲ ᱠᱚ ᱵᱟᱧᱪᱟᱣ ᱨᱮᱭᱟᱜ ᱛᱟᱦᱮᱸ ᱠᱟᱱ ᱛᱟᱭᱟ᱾ ᱟᱥᱚᱞ ᱢᱚᱠᱥᱚᱫ ᱤᱥᱚᱨᱟᱜ ᱫᱚ ᱛᱟᱦᱮᱸ ᱠᱟᱱᱟ ᱱᱤᱱᱣᱮ ᱨᱮᱱ ᱦᱚᱲ ᱡᱮᱢᱚᱱ ᱚᱱᱟ ᱠᱟᱹᱭ ᱜᱷᱟᱹᱴ ᱠᱷᱚᱡ ᱵᱟᱧᱪᱟᱣ ᱠᱚ᱾ ᱟᱨ ᱩᱱᱤ ᱡᱚᱱᱟ ᱫᱚ ᱵᱚᱛᱚᱨ ᱤᱭᱟᱹᱛᱮ ᱫᱟᱹᱲ ᱞᱮᱫᱟ ᱮᱴᱟᱜ ᱥᱮᱫ, ᱤᱥᱚᱨᱟᱜ ᱦᱩᱠᱩᱢ ᱵᱮᱵᱟᱛᱟᱣ ᱠᱟᱛᱮ ᱮᱴᱟᱜ ᱥᱮᱫ ᱪᱟᱞᱟᱜ ᱠᱟᱱ ᱛᱟᱦᱮᱸᱱᱟ, ᱢᱮᱱᱠᱷᱟᱱ ᱚᱱᱟ ᱠᱷᱚᱡ ᱟᱨᱦᱚᱸᱭ ᱦᱟᱹᱠᱩᱭ ᱡᱚᱢ ᱠᱮᱫᱮᱭᱟ᱾ ᱚᱱᱟ ᱡᱟᱞᱟᱯᱩᱨᱤ ᱛᱟᱞᱟᱨᱮ ᱚᱱᱟ ᱡᱟᱦᱟᱡᱽ ᱠᱷᱚᱡ ᱠᱚ ᱜᱤᱰᱤ ᱠᱮᱫᱮᱭᱟ ᱟᱨ ᱦᱟᱹᱠᱩ ᱫᱚᱭ ᱡᱚᱢ ᱠᱮᱫᱮᱭᱟ᱾ ᱟᱨ ᱦᱟᱹᱠᱩᱣᱟᱜ ᱞᱟᱡ ᱵᱷᱤᱛᱨᱤ ᱨᱮᱭ ᱛᱟᱦᱮᱸᱭᱮᱱᱟ᱾ ᱟᱨ ᱩᱱᱤ ᱦᱟᱹᱠᱩ ᱫᱚ ᱤᱥᱚᱨ ᱟᱨᱦᱚᱸᱭ ᱦᱮᱡ ᱦᱚᱪᱚ ᱠᱮᱫᱮᱭᱟ ᱚᱱᱟ ᱡᱟᱞᱟᱯᱩᱨᱤ ᱟᱲᱮᱛᱮ, ᱟᱨ ᱚᱸᱰᱮᱭ ᱩᱞᱟᱹ ᱠᱮᱫᱮᱭᱟ᱾ ᱩᱱᱤ ᱦᱟᱹᱠᱩ ᱞᱟᱡ ᱵᱷᱤᱛᱨᱤ ᱨᱮ ᱩᱱᱤ ᱡᱚᱱᱟᱣᱟᱜ ᱡᱤᱭᱚᱱ ᱦᱚᱸ ᱟᱹᱰᱤ ᱠᱟᱥᱛᱟᱣ ᱥᱮᱫ ᱦᱮᱡ ᱮᱱᱟ᱾ ᱤᱥᱚᱨ ᱵᱤᱨᱳᱫᱷ ᱤᱧ ᱠᱟᱹᱭ ᱠᱟᱜᱼᱟ, ᱚᱱᱠᱟ ᱞᱮᱠᱟᱱᱟᱜ ᱢᱤᱫᱴᱮᱡ ᱠᱟᱥᱛᱟᱣ ᱦᱮᱡ ᱮᱱᱟ᱾ ᱮᱭ ᱤᱥᱚᱨ, ᱟᱢ ᱵᱤᱨᱳᱫᱷ ᱤᱧ ᱠᱟᱹᱭ ᱠᱟᱜᱼᱟ, ᱤᱧ ᱠᱟᱹᱢᱤ ᱛᱮᱧ ᱠᱟᱹᱭ ᱠᱟᱜᱼᱟ, ᱟᱢᱟᱜ ᱦᱩᱠᱩᱢ ᱠᱚ ᱵᱟᱹᱧ ᱵᱟᱛᱟᱣ ᱫᱟᱲᱮ ᱠᱟᱣᱫᱟ, ᱟᱢ ᱚᱠᱟᱢ ᱞᱟᱹᱭ ᱫᱤᱧ ᱛᱟᱦᱮᱸᱫ ᱚᱱᱟ ᱫᱚ ᱵᱟᱹᱧ ᱪᱤᱠᱟ ᱞᱮᱫᱟ, ᱮᱴᱟᱜ ᱥᱮᱫ ᱤᱧ ᱫᱟᱹᱲᱮᱫ ᱠᱟᱱ ᱛᱟᱦᱮᱸᱱᱟ᱾ ᱟᱨ ᱚᱱᱠᱟ ᱞᱮᱠᱟᱱᱟᱜ ᱟᱭᱟᱜ ᱡᱤᱭᱚᱱ ᱨᱮ ᱢᱤᱫᱴᱮᱡ ᱠᱟᱥᱛᱟᱣ ᱦᱮᱡ ᱮᱱᱟ, ᱱᱤᱛᱚᱜ ᱫᱚ ᱟᱢ ᱞᱟᱹᱜᱤᱫ ᱤᱧ ᱪᱤᱠᱟᱹᱭᱟ, ᱱᱚᱣᱟ ᱡᱤᱭᱚᱱ ᱫᱚ ᱟᱢ ᱞᱟᱹᱜᱤᱫ ᱠᱟᱱᱟ, ᱚᱱᱠᱟ ᱠᱟᱥᱛᱟᱣ ᱦᱮᱡ ᱟᱫᱮᱭᱟ᱾ ᱟᱨ ᱩᱱᱤ ᱦᱟᱹᱠᱩ ᱫᱚ ᱚᱱᱟ ᱡᱟᱞᱟᱯᱩᱨᱤ ᱟᱲᱮᱛᱮ ᱟᱹᱜᱩ ᱠᱮᱫᱮᱭᱟ, ᱚᱠᱟᱨᱮᱭ ᱫᱮᱡ ᱞᱮᱱ ᱚᱸᱰᱮᱭ ᱩᱞᱟᱹ ᱠᱮᱫᱮᱭᱟ᱾ ᱟᱨᱦᱚᱸ ᱩᱱᱤ ᱡᱚᱱᱟ ᱱᱤᱱᱣᱮ ᱛᱮ ᱡᱟᱦᱟᱡᱽ ᱨᱮ ᱫᱮᱡ ᱠᱟᱛᱮ ᱪᱟᱞᱟᱣ ᱮᱱᱟ᱾ ᱟᱨ ᱚᱱᱟ ᱱᱤᱱᱣᱮ ᱫᱤᱥᱚᱢ ᱨᱮᱱ ᱦᱚᱲ ᱠᱚ ᱵᱷᱟᱹᱜᱤ ᱥᱚᱢᱵᱟᱫ ᱮ ᱞᱟᱹᱭᱟᱫ ᱠᱚᱣᱟ, ᱟᱨ ᱵᱟᱧᱪᱟᱣ ᱨᱮᱭᱟᱜ ᱠᱟᱛᱷᱟ ᱠᱚᱭ ᱞᱟᱹᱭᱟᱫ ᱠᱚᱣᱟ᱾ ᱤᱥᱚᱨ ᱫᱚ ᱟᱯᱮ ᱞᱟᱹᱜᱤᱫ ᱱᱚᱝᱠᱟ ᱠᱟᱹᱢᱤ ᱥᱟᱱᱟᱭᱮᱫᱮ ᱠᱟᱱᱟ᱾ ᱠᱟᱹᱭ ᱜᱷᱟᱹᱴ ᱛᱮ ᱟᱯᱮᱭᱟᱜ ᱵᱟᱹᱲᱤᱡ ᱨᱚᱲ, ᱟᱯᱮᱭᱟᱜ ᱵᱟᱹᱲᱤᱡ ᱦᱩᱫᱤᱥ ᱤᱭᱟᱹᱛᱮ, ᱥᱮ ᱚᱠᱟ ᱠᱟᱹᱭ ᱥᱮᱫ ᱛᱮᱦᱮᱧ ᱯᱮ ᱪᱟᱞᱟᱜ ᱠᱟᱱᱟ, ᱚᱱᱟ ᱦᱚᱛᱮ ᱛᱮ ᱟᱯᱮᱭᱟᱜ ᱢᱚᱨᱚᱱ ᱟᱞᱚ ᱦᱩᱭᱩᱜ, ᱵᱤᱪᱠᱚᱢ ᱛᱮᱦᱮᱧ ᱟᱯᱮ ᱢᱚᱡᱽ ᱠᱟᱹᱢᱤ ᱥᱮᱫ ᱞᱮᱠᱟᱛᱮ, ᱢᱮᱛᱟᱜ ᱢᱮ ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱥᱮᱫ ᱞᱮᱠᱟᱛᱮ, ᱩᱱᱤᱭᱟᱜ ᱦᱩᱠᱩᱢ ᱠᱚ ᱵᱟᱛᱟᱣ ᱥᱮᱫ ᱞᱮᱠᱟᱛᱮ, ᱩᱱᱤ ᱢᱟᱱᱚᱛ ᱥᱮᱫ ᱞᱮᱠᱟᱛᱮ ᱟᱯᱮᱭᱟᱜ ᱡᱤᱭᱚᱱ ᱫᱚ ᱵᱟᱧᱪᱟᱜ ᱛᱟᱯᱮ, ᱚᱱᱟ ᱥᱟᱱᱟᱭᱮᱫᱮ ᱠᱟᱱᱟ᱾ ᱟᱨ ᱚᱱᱠᱟ ᱞᱮᱠᱟᱱᱟᱜ ᱵᱷᱟᱹᱜᱤ ᱥᱚᱢᱵᱟᱫ ᱠᱚ ᱡᱚᱛᱚᱭ ᱞᱟᱹᱭᱟᱫ ᱠᱚᱣᱟ ᱡᱚᱱᱟ ᱫᱚ᱾ ᱟᱨ ᱥᱟᱹᱨᱤᱜᱮ ᱱᱤᱱᱣᱮ ᱨᱮᱱ ᱦᱚᱲ ᱵᱟᱧᱪᱟᱣ ᱠᱚ ᱧᱟᱢ ᱠᱮᱫᱟ᱾ ᱟᱹᱰᱤ ᱟᱭᱢᱟ ᱩᱛᱟᱹᱨ ᱦᱚᱲ ᱤᱥᱚᱨ ᱥᱮᱫ ᱠᱚ ᱦᱮᱡ ᱮᱱᱟ᱾ ᱟᱹᱰᱤ ᱟᱭᱢᱟ ᱩᱛᱟᱹᱨ ᱦᱚᱲ ᱟᱠᱚᱣᱟᱜ ᱠᱟᱹᱭ ᱜᱷᱟᱹᱴ ᱠᱷᱚᱡ ᱵᱟᱹᱜᱤ ᱠᱟᱛᱮ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱠᱚ ᱦᱮᱡ ᱮᱱᱟ ᱟᱨ ᱠᱚ ᱞᱟᱦᱟᱭᱮᱱᱟ᱾ ᱟᱨ ᱚᱱᱠᱟ ᱞᱮᱠᱟᱛᱮ ᱟᱹᱰᱤ ᱜᱟᱫᱮᱞ ᱦᱚᱲ ᱤᱥᱥᱚᱨ ᱥᱮᱫ ᱠᱚ ᱦᱮᱡ ᱞᱟᱦᱟᱭᱮᱱᱟ ᱟᱨ ᱩᱱᱤ ᱠᱚ ᱜᱩᱱ ᱢᱟᱱᱟᱣ ᱰᱚᱵᱚᱜ ᱡᱚᱦᱟᱨ ᱟᱫᱮᱭᱟ ᱟᱨ ᱩᱱᱤ ᱠᱚ ᱥᱟᱨᱦᱟᱣ ᱟᱫᱮᱭᱟ᱾ ᱢᱮᱛᱟᱜ ᱢᱮ, ᱡᱩᱫᱤ ᱤᱥᱥᱚᱨ ᱩᱱᱠᱩᱣᱟᱜ ᱡᱤᱭᱚᱱ ᱨᱮ ᱡᱩᱫᱤ ᱵᱟᱭ ᱫᱟᱭᱟ ᱞᱮᱱᱠᱷᱟᱱ, ᱯᱟᱥᱮᱡ ᱚᱱᱠᱟ ᱜᱮᱠᱚ ᱠᱟᱹᱭ ᱤᱫᱤ ᱠᱮᱭᱟ ᱟᱨ ᱚᱱᱠᱟ ᱜᱮ ᱵᱟᱹᱲᱤᱡᱟᱜ ᱠᱚ ᱦᱩᱭ ᱠᱚᱜᱼᱟ᱾ ᱢᱮᱱᱠᱷᱟᱱ ᱤᱥᱥᱚᱨᱟᱜ ᱫᱟᱭᱟ ᱛᱮᱦᱮᱧ ᱵᱚᱱ ᱧᱮᱞ ᱫᱟᱲᱮᱭᱟᱜ ᱠᱟᱱᱟ, ᱤᱥᱥᱚᱨ ᱫᱚ ᱚᱱᱟ ᱠᱟᱹᱭᱮᱫ ᱠᱟᱱ ᱠᱷᱟᱡ, ᱚᱱᱟ ᱠᱟᱹᱭ ᱨᱮ ᱧᱮᱞ ᱵᱟᱝ ᱥᱟᱱᱟᱭᱮᱫ, ᱟᱢ ᱵᱟᱧᱪᱟᱣ ᱢᱮ ᱞᱟᱹᱜᱤᱫ ᱛᱮᱦᱮᱧ ᱦᱚᱸ ᱱᱩᱭ ᱤᱥᱥᱚᱨᱟᱜ, ᱚᱠᱚᱭ ᱤᱥᱥᱚᱨ ᱛᱮᱦᱮᱧ ᱟᱢ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱚᱠᱚᱭ ᱤᱥᱥᱚᱨ ᱟᱢᱮᱢ ᱢᱟᱱᱚᱛ ᱫᱮ ᱠᱟᱱ, ᱩᱱᱤᱭᱟᱜ ᱥᱚᱵᱷᱟᱣ ᱫᱚ ᱱᱚᱝᱠᱟᱱᱟᱜ ᱠᱟᱱᱟ᱾ ᱟᱢ ᱡᱩᱫᱤᱢ ᱵᱟᱹᱲᱤᱡᱟᱜ ᱨᱮ ᱢᱮᱱᱟᱢ ᱠᱷᱟᱡ, ᱟᱢ ᱴᱷᱮᱱ, ᱟᱢ ᱡᱩᱫᱤ ᱨᱩᱣᱟᱹ ᱦᱟᱹᱥᱩ ᱨᱮ ᱢᱮᱱᱟᱢ ᱠᱷᱟᱡ, ᱟᱢ ᱡᱩᱫᱤ ᱡᱟᱦᱟᱱᱟᱜ ᱜᱮ ᱢᱩᱥᱠᱤᱞ ᱨᱮ ᱢᱮᱱᱟᱢ ᱠᱷᱟᱡ, ᱟᱢ ᱵᱟᱧᱪᱟᱣ ᱢᱮ ᱞᱟᱹᱜᱤᱫ ᱵᱷᱟᱹᱜᱤ ᱥᱚᱢᱵᱟᱫ ᱦᱚᱛᱮᱛᱮ, ᱩᱱᱤ ᱟᱡ ᱨᱮᱱ ᱦᱚᱲ ᱠᱚ ᱦᱚᱛᱮᱛᱮ ᱚᱱᱟ ᱠᱟᱛᱷᱟ, ᱢᱮᱛᱟᱜ ᱢᱮ, ᱚᱱᱟ ᱥᱟᱸᱫᱮᱥ ᱫᱚ ᱟᱢ ᱞᱟᱹᱜᱤᱫ ᱮ ᱟᱹᱜᱩᱭᱟ, ᱟᱢ ᱴᱷᱮᱱ ᱟᱹᱜᱩᱭᱟ᱾ ᱟᱫᱚ ᱟᱢ ᱦᱩᱫᱤᱥ ᱢᱮ ᱟᱨ ᱪᱮᱫ ᱞᱮᱠᱟᱛᱮ ᱟᱢ ᱵᱟᱧᱪᱟᱣ ᱮᱢ ᱧᱟᱢᱟ, ᱚᱱᱟ ᱦᱚᱨ ᱛᱮ ᱛᱟᱲᱟᱢ ᱦᱩᱭᱩᱜ ᱛᱟᱢᱟ᱾ ᱛᱮᱦᱮᱧ ᱩᱱᱤ ᱤᱥᱥᱚᱨᱟᱜ ᱥᱚᱵᱷᱟᱣ ᱫᱚ ᱚᱱᱠᱟ ᱞᱮᱠᱟᱱᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱚᱸ ᱟᱢᱟᱜ ᱡᱤᱭᱚᱱ ᱡᱩᱫᱤ ᱩᱱᱠᱩ ᱱᱤᱱᱣᱮ ᱨᱮᱱ ᱦᱚᱲ ᱞᱮᱠᱟ ᱢᱮᱱᱟᱜ ᱠᱷᱟᱡ, ᱛᱮᱦᱮᱧ ᱦᱚᱸ ᱟᱢᱟᱜ ᱡᱤᱭᱚᱱ ᱡᱩᱫᱤ ᱱᱤᱱᱣᱮ ᱨᱮᱱ ᱦᱚᱲ ᱪᱮᱫ ᱞᱮᱠᱟ ᱵᱟᱹᱲᱤᱡᱟᱜ ᱨᱚᱲ ᱠᱚᱛᱮ, ᱵᱟᱹᱲᱤᱡᱟᱜ ᱦᱩᱫᱤᱥ ᱠᱚᱛᱮ, ᱟᱠᱚᱣᱟᱜ ᱵᱟᱹᱲᱤᱡ ᱠᱟᱹᱢᱤ ᱠᱚᱛᱮ ᱵᱟᱹᱲᱤᱡ ᱥᱮᱫ ᱠᱚ ᱪᱟᱞᱟᱜ ᱠᱟᱱ ᱛᱟᱦᱮᱸᱫ, ᱤᱥᱥᱚᱨ ᱵᱟᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱛᱟᱦᱮᱸᱫᱼᱟ, ᱤᱥᱥᱚᱨ ᱵᱟᱠᱚ ᱚᱬᱦᱮ ᱥᱟᱨᱦᱟᱣ ᱫᱮ ᱠᱟᱱ ᱛᱟᱦᱮᱸᱫᱼᱟ, ᱟᱨ ᱚᱱᱠᱟ ᱞᱮᱠᱟᱛᱮ ᱤᱥᱥᱚᱨ ᱵᱷᱟᱹᱜᱤ ᱥᱚᱢᱵᱟᱫ ᱮ ᱞᱟᱹᱭ ᱦᱟᱹᱴᱤᱧ ᱦᱚᱪᱚ ᱠᱮᱫ ᱠᱚᱣᱟ ᱟᱡᱨᱮᱱ ᱜᱩᱛᱤ ᱦᱚᱛᱮᱛᱮ, ᱟᱡᱨᱮᱱ ᱦᱚᱲ ᱠᱚ ᱦᱚᱛᱮᱛᱮ ᱵᱷᱟᱹᱜᱤ ᱥᱚᱢᱵᱟᱫ ᱢᱤᱫᱴᱮᱱ ᱢᱮᱥᱮᱡᱽ ᱩᱱᱠᱩ ᱴᱷᱮᱱ ᱪᱟᱞᱟᱣ ᱮᱱᱟ᱾ ᱟᱨ ᱚᱱᱠᱟ ᱞᱮᱠᱟᱛᱮ ᱛᱤᱱᱟᱹᱜ ᱢᱚᱱ ᱠᱚ ᱟᱹᱪᱩᱨ ᱠᱮᱫᱟ, ᱩᱱᱠᱩ ᱫᱚ ᱵᱟᱧᱪᱟᱣ ᱠᱚ ᱧᱟᱢ ᱠᱮᱫᱟ᱾ ᱫᱚᱥᱟᱨᱟᱜ, ᱱᱚᱣᱟ ᱨᱮ ᱪᱮᱪᱮᱫᱟᱜ ᱱᱚᱣᱟᱢ ᱧᱟᱢ ᱫᱟᱲᱮᱭᱟᱜ ᱠᱟᱱᱟ, ᱡᱳᱱᱟ ᱢᱤᱫᱴᱮᱱ ᱢᱟᱨᱟᱝ ᱠᱟᱹᱢᱤ ᱡᱤᱢᱢᱟᱹ ᱦᱚᱪᱚᱭᱮᱱᱟ, ᱢᱮᱱᱠᱷᱟᱱ ᱤᱥᱥᱚᱨ ᱮᱲᱮ ᱠᱟᱛᱮ ᱫᱷᱟᱹᱨᱛᱤ ᱨᱮᱭᱟᱜ ᱵᱚᱛᱚᱨ ᱠᱚᱜᱮᱭ ᱰᱷᱮᱨ ᱠᱮᱫᱟ ᱟᱨ ᱮᱴᱟᱜ ᱥᱮᱫ ᱫᱟᱹᱲᱮᱫ ᱠᱟᱱ ᱛᱟᱦᱮᱸᱱᱟ᱾ ᱛᱮᱦᱮᱧ ᱦᱚᱸ ᱟᱵᱚᱣᱟᱜ ᱡᱤᱭᱚᱱ ᱨᱮ ᱚᱱᱠᱟᱱᱟᱜ ᱥᱚᱢᱚᱭ ᱟᱹᱛ ᱟᱨ ᱚᱠᱛᱮ ᱦᱤᱡᱩᱜ ᱠᱟᱱᱟ, ᱤᱥᱥᱚᱨ ᱚᱠᱟ ᱠᱟᱹᱢᱤ ᱟᱢᱮ ᱡᱤᱢᱟᱹᱣᱟᱢ ᱠᱟᱱ, ᱚᱱᱟ ᱠᱷᱚᱡ ᱥᱟᱺᱜᱤᱧ ᱠᱟᱛᱮ ᱟᱢ ᱮᱴᱟᱜ ᱥᱮᱫ ᱪᱟᱞᱟᱜ ᱥᱟᱱᱟᱭᱮᱫ ᱢᱮ ᱠᱟᱱᱟ, ᱮᱴᱟᱜ ᱠᱟᱹᱢᱤ ᱥᱟᱱᱟᱭᱮᱫ ᱢᱮ ᱠᱟᱱᱟ, ᱮᱴᱟᱜ ᱠᱚ ᱪᱤᱠᱟ ᱥᱟᱱᱟᱭᱮᱫ ᱢᱮ ᱠᱟᱱᱟ, ᱟᱨ ᱚᱱᱠᱟ ᱞᱮᱠᱟᱛᱮ ᱵᱟᱹᱲᱤᱡ ᱠᱟᱹᱢᱤ ᱥᱮᱫ, ᱤᱥᱥᱚᱨᱟᱜ ᱦᱩᱠᱩᱢ ᱟᱢᱮᱢ ᱵᱮᱵᱟᱛᱟᱣ ᱠᱟᱛᱮ ᱵᱟᱹᱲᱤᱡᱟᱜ ᱥᱮᱫ ᱮᱢ ᱪᱟᱞᱟᱜ ᱠᱟᱱᱟ᱾ ᱢᱮᱱᱠᱷᱟᱱ ᱤᱥᱥᱚᱨ ᱛᱮᱦᱮᱧ ᱩᱱᱤ ᱡᱳᱱᱟ ᱪᱮᱫ ᱞᱮᱠᱟᱭ ᱨᱩᱣᱟᱹᱲ ᱠᱮᱫᱮᱭᱟ? ᱠᱟᱥᱛᱟᱣᱱᱟᱭ ᱩᱱᱤ ᱦᱟᱹᱠᱩᱣᱟᱜ ᱞᱟᱡ ᱵᱷᱤᱛᱨᱤ ᱨᱮ, ᱟᱨᱦᱚᱸ ᱩᱱᱤ ᱡᱤᱣᱮᱫ ᱛᱮᱜᱮ ᱢᱚᱡᱽ ᱜᱮ ᱩᱞᱟᱹ ᱩᱰᱩᱝ ᱠᱮᱫᱮᱭᱟ ᱟᱨ ᱢᱤᱫᱴᱮᱡ ᱵᱟᱧᱪᱟᱣ, ᱢᱤᱫᱴᱮᱡ ᱱᱟᱣᱟ ᱡᱤᱭᱚᱱᱮ ᱧᱟᱢ ᱠᱮᱫᱟ᱾ ᱟᱢᱟᱜ ᱡᱤᱭᱚᱱ ᱦᱚᱸ ᱚᱱᱠᱟᱱᱟᱜ ᱠᱟᱱ ᱜᱮᱭᱟ᱾ ᱛᱮᱦᱮᱧ ᱟᱵᱚ ᱢᱟᱱᱣᱟ ᱡᱤᱭᱚᱱ ᱦᱚᱸ ᱚᱱᱠᱟᱱᱟᱜ ᱠᱟᱱᱟ᱾ ᱤᱥᱥᱚᱨ ᱢᱤᱫᱴᱮᱡ ᱟᱹᱛ ᱟᱨ ᱚᱠᱛᱮ ᱟᱢᱮ ᱮᱢᱟᱣᱟᱢᱟ᱾ ᱤᱥᱥᱚᱨ ᱚᱠᱟ ᱠᱟᱹᱢᱤ ᱛᱮᱦᱮᱧ ᱟᱢᱮ ᱡᱤᱢᱟᱹᱣᱟᱢ ᱠᱟᱱ, ᱚᱱᱟ ᱞᱟᱦᱟᱭ ᱦᱩᱭᱩᱜ ᱛᱟᱢᱟ᱾ ᱟᱢᱟᱜ ᱜᱷᱟᱨᱚᱸᱡᱽ ᱨᱮ, ᱟᱢᱟᱜ ᱵᱮᱠᱛᱤᱜᱚᱛ ᱡᱤᱭᱚᱱ ᱨᱮ ᱤᱥᱥᱚᱨ ᱞᱟᱹᱜᱤᱫ ᱚᱠᱟᱴᱟᱜ ᱠᱟᱱ, ᱚᱱᱟ ᱫᱚ ᱪᱤᱠᱟᱭ ᱢᱮ ᱛᱮᱦᱮᱧ᱾ ᱛᱚᱵᱮ ᱩᱱᱤ ᱡᱳᱱᱟ ᱞᱮᱠᱟ ᱚᱱᱟ ᱴᱷᱟᱹᱭ ᱦᱟᱹᱵᱤᱡ ᱥᱮᱱ ᱠᱟᱛᱮ ᱩᱱᱤᱭᱟᱜ ᱵᱷᱟᱹᱜᱤ ᱠᱟᱛᱷᱟ ᱠᱚᱢ ᱞᱟᱹᱭ ᱫᱟᱲᱮᱭᱟᱜᱼᱟ᱾ ᱟᱫᱚ ᱱᱚᱝᱠᱟᱱᱟᱜ ᱫᱚ ᱵᱟᱝ ᱠᱟᱱᱟ ᱮᱠᱮᱱ ᱵᱷᱟᱹᱜᱤ ᱥᱚᱢᱵᱟᱫ ᱜᱮ ᱚᱸᱰᱮ ᱥᱮᱱ ᱠᱟᱛᱮ ᱞᱟᱹᱭ ᱦᱩᱭᱩᱜ ᱛᱟᱢᱟ᱾ ᱟᱢᱟᱜ ᱡᱤᱭᱚᱱ ᱠᱷᱚᱱ ᱪᱮᱫ ᱟᱥᱚᱜ ᱠᱟᱱᱟ, ᱟᱢᱟᱜ ᱜᱷᱟᱨᱚᱸᱡᱽ ᱞᱟᱹᱜᱤᱫ ᱛᱮᱦᱮᱧ ᱚᱱᱠᱟᱱᱟᱜ ᱢᱚᱡᱽ ᱜᱩᱱ ᱠᱚᱛᱮ, ᱟᱢᱟᱜ ᱢᱚᱡᱽ ᱪᱟᱹᱞᱤ ᱪᱚᱞᱚᱱ ᱛᱮ, ᱟᱢᱟᱜ ᱢᱚᱡᱽ ᱠᱟᱹᱢᱤ ᱠᱚᱛᱮ ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱚᱦᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱨ ᱱᱚᱣᱟ ᱠᱚ ᱠᱟᱛᱷᱟ ᱟᱸᱡᱚᱢ ᱠᱟᱛᱮ ᱛᱮᱦᱮᱧ ᱟᱢᱮᱢ ᱵᱟᱰᱟᱭ ᱠᱟᱜᱼᱟ ᱪᱮᱫ ᱞᱮᱠᱟ ᱠᱟᱹᱭ ᱜᱷᱟᱹᱴᱟᱱ ᱦᱚᱲ ᱠᱚ ᱱᱤᱱᱩᱭᱮ ᱨᱮᱱ ᱦᱚᱲ ᱠᱚ ᱞᱟᱹᱜᱤᱫ ᱚᱠᱚᱭ ᱫᱚ ᱠᱟᱹᱭ ᱜᱷᱟᱹᱴ ᱥᱮᱫ ᱠᱚ ᱪᱟᱞᱟᱜ ᱠᱟᱱ ᱛᱟᱦᱮᱸᱫ, ᱤᱥᱥᱚᱨ ᱫᱚᱭ ᱫᱟᱭᱟᱭᱮᱱᱟ ᱟᱨ ᱟᱡ ᱨᱮᱱ ᱜᱩᱛᱤ ᱦᱚᱛᱮ ᱛᱮ ᱵᱷᱟᱹᱜᱤ ᱥᱚᱢᱵᱟᱫ ᱮ ᱞᱟᱹᱭ ᱠᱩᱞᱟᱜ ᱠᱚᱣᱟ ᱟᱨ ᱵᱟᱧᱪᱟᱣ ᱮ ᱮᱢᱟᱣᱟᱫ ᱠᱚᱣᱟ᱾ ᱟᱨ ᱩᱱᱤ ᱡᱳᱱᱟ ᱚᱠᱚᱭ ᱫᱚ ᱢᱟᱨᱟᱝ ᱠᱟᱹᱢᱤᱭ ᱡᱤᱢᱟᱹᱣ ᱟᱫᱮ ᱛᱟᱦᱮᱸᱱᱟ, ᱢᱮᱱᱠᱷᱟᱱ ᱫᱟᱹᱲᱮᱫ ᱠᱟᱱ ᱛᱟᱦᱮᱸᱱᱟ, ᱟᱨᱦᱚᱸᱭ ᱠᱟᱥᱛᱟᱣᱱᱟ ᱟᱨ ᱩᱱᱤᱭᱟᱜ ᱡᱤᱭᱚᱱ ᱵᱟᱧᱪᱟᱣᱱᱟ᱾ ᱦᱩᱭ ᱫᱟᱲᱮᱭᱟᱜᱼᱟ ᱜᱚᱡ ᱠᱚᱜᱼᱟᱭ ᱦᱟᱹᱠᱩᱣᱟᱜ ᱞᱟᱡ ᱨᱮ᱾ ᱟᱹᱰᱤ ᱵᱚᱛᱚᱨ ᱦᱮᱡ ᱟᱫᱮᱭᱟ ᱟᱨᱮ ᱠᱟᱥᱛᱟᱣᱱᱟ ᱟᱨᱮ ᱠᱚᱭ ᱡᱚᱝ ᱠᱮᱫᱟ ᱤᱥᱥᱚᱨ ᱴᱷᱮᱡ᱾ ᱟᱨᱦᱚᱸ ᱢᱤᱫᱴᱮᱡ ᱚᱱᱟ ᱟᱹᱛ ᱟᱨ ᱚᱠᱛᱮᱭ ᱮᱢᱟᱣᱟᱫᱮᱭᱟ᱾ ᱠᱟᱥᱛᱟᱣᱱᱟ, ᱤᱧ ᱚᱱᱟ ᱴᱷᱟᱹᱭ ᱛᱮᱧ ᱪᱟᱞᱟᱜᱼᱟ ᱟᱨ ᱚᱱᱟ ᱵᱷᱟᱹᱜᱤ ᱥᱚᱢᱵᱟᱫ ᱤᱧ ᱞᱟᱹᱭ ᱠᱮᱭᱟ, ᱵᱟᱧᱪᱟᱣ ᱮ ᱮᱢᱟᱣᱟᱫᱮᱭᱟ᱾ ᱛᱮᱦᱮᱧ ᱟᱵᱚ ᱠᱚ ᱞᱟᱹᱜᱤᱫ ᱦᱚᱸ ᱤᱥᱥᱚᱨ ᱵᱟᱵᱟ ᱚᱱᱠᱟᱱᱟᱜ ᱯᱚᱱᱛᱷᱟ ᱠᱟᱱ ᱛᱟᱭᱟ᱾ ᱟᱫᱚ ᱩᱱᱤᱭᱟᱜ ᱠᱟᱛᱷᱟ ᱠᱚ ᱥᱤᱧ ᱧᱤᱫᱟᱹ ᱡᱟᱣᱜᱮ ᱟᱸᱡᱚᱢ ᱠᱟᱛᱮᱡ, ᱩᱱᱤᱭᱟᱜ ᱠᱟᱛᱷᱟ ᱠᱚ ᱧᱮᱞ ᱠᱟᱛᱮᱡ, ᱢᱚᱱ ᱚᱱᱛᱚᱨ ᱨᱮ ᱫᱚᱦᱚ ᱠᱟᱛᱮᱡ, ᱛᱮᱦᱮᱧ ᱱᱚᱣᱟ ᱫᱷᱟᱹᱨᱛᱤ ᱡᱩᱫᱤ ᱟᱢᱮᱢ ᱛᱟᱲᱟᱢ ᱠᱷᱟᱡ, ᱥᱟᱹᱨᱤᱜᱮ ᱤᱥᱥᱚᱨ ᱵᱟᱵᱟ ᱢᱤᱢᱤᱫ ᱯᱚᱱᱛᱷᱟ ᱫᱚ ᱟᱢᱟᱜ ᱡᱤᱭᱚᱱ ᱨᱮ ᱯᱩᱨᱟᱹᱜ ᱛᱟᱭᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮᱭᱟᱜ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱞᱟᱭᱤᱠ ᱢᱮ, ᱥᱮᱭᱟᱨ ᱢᱮ, ᱟᱨ ᱚᱱᱠᱟ ᱥᱮᱫ ᱞᱮᱠᱟᱛᱮ ᱱᱚᱣᱟ ᱵᱷᱤᱰᱤᱭᱳ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ, ᱟᱨ ᱩᱱᱠᱩ ᱦᱚᱸ ᱟᱸᱡᱚᱢ ᱠᱟᱛᱮ ᱥᱟᱹᱨᱤᱭᱟᱜ ᱠᱟᱛᱷᱟ, ᱵᱟᱧᱪᱟᱣ ᱨᱮᱭᱟᱜ ᱠᱟᱛᱷᱟ ᱡᱮᱢᱚᱱ ᱩᱱᱠᱩ ᱠᱚ ᱵᱟᱰᱟᱭ ᱫᱟᱲᱮᱭᱟᱜ ᱟᱨ ᱠᱚ ᱟᱸᱡᱚᱢ ᱫᱟᱲᱮᱭᱟᱜ, ᱡᱮᱢᱚᱱ ᱢᱤᱢᱤᱫ ᱠᱚ ᱥᱩᱞᱩᱠ ᱟᱨ ᱨᱟᱹᱥᱠᱟᱹ ᱜᱷᱟᱨᱚᱸᱡᱽ ᱛᱟᱦᱮᱱ ᱛᱟᱠᱚ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭᱡᱚᱝ ᱨᱮ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱹᱰᱤ ᱩᱥᱟᱹᱨᱟ ᱦᱤᱡᱩᱜᱼᱟ᱾ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾